ᱵᱟᱦ, ᱛᱤᱱᱟᱹᱜ ᱪᱮᱦᱨᱟᱢ ᱴᱷᱮᱯ ᱠᱮᱜᱼᱟ᱾ ᱦᱮᱞᱳ᱾ ᱟᱹᱞᱤᱧ ᱫᱚ ᱴᱷᱤᱠ ᱜᱮᱞᱤᱧ ᱞᱟᱹᱭᱮᱜᱼᱟ, ᱫᱟᱫᱟ ᱴᱷᱟᱹᱠᱩᱨ᱾ ᱦᱮᱸ ᱢᱟᱛᱷᱩᱨ ᱥᱟᱵ, ᱞᱟᱹᱭ ᱵᱤᱱ, ᱦᱚᱴᱟᱛ ᱪᱮᱫ ᱢᱚᱱᱮ ᱠᱟᱛᱮ? ᱫᱟᱫᱟ ᱴᱷᱟᱹᱠᱩᱨ, ᱟᱹᱞᱤᱧᱤᱡ ᱵᱤᱵᱮᱠ ᱫᱚ ᱟᱫᱚ ᱵᱟᱧᱪᱟᱣ ᱫᱚ ᱵᱟᱹᱱᱩᱜ ᱮᱭᱟ, ᱫᱟᱫᱟ ᱴᱷᱟᱹᱠᱩᱨ᱾ ᱪᱮᱫ? ᱚᱠᱚᱭ ᱪᱚ ᱤᱧᱤᱡ ᱦᱚᱯᱚᱱ ᱫᱚᱠᱚ ᱜᱚᱡ ᱟᱠᱟᱫᱮᱭᱟ, ᱫᱟᱫᱟ ᱴᱷᱟᱹᱠᱩᱨ᱾ ᱪᱮᱫ ᱪᱤᱠᱟᱹ ᱟᱠᱟᱱᱟ ᱫᱟᱫᱟ? ᱚᱠᱚᱭᱟᱜ ᱯᱷᱳᱱ ᱛᱟᱦᱮᱸ ᱠᱟᱱᱟ? ᱪᱮᱫ ᱦᱚᱸ ᱵᱟᱢ ᱞᱟᱹᱭᱮᱜᱼᱟ ᱪᱮᱫᱟᱜ? ᱢᱤᱫᱴᱟᱝ ᱫᱩᱠ ᱠᱷᱚᱵᱚᱨ᱾ ᱚᱠᱚᱭ ᱪᱚ ᱵᱤᱵᱮᱠ ᱠᱚ ᱜᱚᱡ ᱟᱠᱟᱫᱮᱭᱟ᱾ ᱫᱟᱫᱟ ᱴᱷᱟᱹᱠᱩᱨ᱾ ᱛᱷᱤᱨᱚᱜ ᱵᱤᱱ ᱢᱟᱛᱷᱩᱨ ᱥᱟᱦᱮᱵᱽ᱾ ᱟᱹᱵᱤᱱᱤᱡ ᱦᱚᱯᱚᱱ ᱢᱟᱛᱚ ᱵᱟᱹᱧ ᱨᱩᱣᱟᱹᱲ ᱫᱟᱲᱮᱭᱟᱵᱤᱱᱟ᱾ ᱛᱚᱵᱮ ᱠᱟᱛᱷᱟᱧ ᱮᱢᱟᱵᱤᱱ ᱠᱟᱱᱟ, ᱚᱠᱚᱭᱮ ᱜᱚᱡ ᱟᱠᱟᱫᱮᱭᱟ ᱩᱱᱤ ᱫᱚ ᱡᱤᱣᱤᱫ ᱵᱟᱹᱧ ᱫᱚᱦᱚᱭᱮᱭᱟ᱾ ᱵᱤᱵᱮᱠ ᱨᱤᱱ ᱡᱟᱦᱟᱸᱭ ᱵᱟᱹᱭᱨᱤ ᱠᱚ ᱛᱟᱦᱮᱸ ᱠᱟᱱᱟ ᱟᱨ ᱵᱟᱝᱠᱷᱟᱱ ᱡᱟᱦᱟᱸᱭ ᱫᱩᱥᱤ ᱵᱤᱱ ᱢᱚᱱᱮᱭᱮᱫ ᱠᱚᱣᱟ, ᱞᱟᱹᱭ ᱵᱤᱱ᱾ ᱢᱤᱫ ᱜᱷᱟᱹᱲᱤᱡ ᱞᱟᱦᱟᱨᱮ ᱤᱱᱥᱯᱮᱠᱴᱚᱨ ᱠᱟᱢᱞᱤᱭ ᱦᱮᱡ ᱞᱮᱱᱟ᱾ ᱩᱱᱠᱤᱱᱟᱜ ᱢᱮᱱ ᱦᱚᱞᱟ ᱛᱟᱨᱟᱥᱤᱧ ᱮᱥᱤᱯᱤ ᱛᱨᱤᱠᱟᱞ ᱪᱚᱯᱮᱭᱟᱭᱤᱡ ᱦᱚᱯᱚᱱ ᱤᱱᱫᱚᱨ ᱟᱨ ᱵᱤᱵᱮᱠ ᱠᱤᱱ ᱛᱟᱯᱟᱢ ᱞᱮᱱᱟ᱾ ᱤᱱᱫᱚᱨ ᱵᱤᱵᱮᱠ ᱮ ᱫᱷᱚᱢᱠᱟᱣ ᱞᱮᱫᱮᱭᱟ ᱜᱚᱡᱮᱭᱟᱭ ᱢᱮᱱᱛᱮ᱾ ᱩᱱᱠᱤᱱᱟᱜ ᱛᱟᱯᱟᱢ ᱨᱮᱱᱟᱜ ᱠᱟᱨᱚᱱ ᱢᱟᱵᱤᱱ ᱵᱟᱲᱟᱭ ᱜᱮᱭᱟ ᱫᱟᱫᱟ ᱴᱷᱟᱹᱠᱩᱨ᱾ ᱤᱱᱫᱚᱨ ᱤᱧᱤᱡ ᱦᱚᱯᱚᱱᱮ ᱜᱚᱡ ᱠᱮᱫᱮᱭᱟ ᱫᱟᱫᱟ ᱴᱷᱟᱹᱠᱩᱨ, ᱜᱚᱡ ᱠᱮᱫᱮᱭᱟ᱾ Yeah, okay, see you later. ᱪᱮᱫ ᱵᱮᱯᱟᱨ ᱠᱟᱢᱞᱮᱴ? ᱴᱟᱴᱠᱟ ᱱᱚᱰᱮ? ᱥᱟᱨ, ᱟᱹᱞᱤᱧ ᱫᱚ ᱤᱠᱟᱹ ᱠᱟᱹᱞᱤᱧ ᱵᱤᱱ᱾ ᱟᱹᱭᱤᱱ ᱟᱹᱞᱤᱧᱮ ᱵᱚᱲᱦᱮᱭᱮᱫ ᱞᱤᱧᱟ᱾ ᱟᱹᱞᱤᱧ ᱫᱚ ᱤᱱᱫᱚᱨ ᱜᱨᱮᱯᱛᱟᱨ ᱞᱤᱧ ᱦᱮᱡ ᱟᱠᱟᱱᱟ᱾ ᱜᱨᱮᱯᱛᱟᱨ? ᱪᱮᱫ ᱮᱢ ᱵᱚᱠᱟᱜ ᱠᱟᱱᱟ? ᱪᱮᱫ ᱮ ᱪᱤᱠᱟᱹ ᱟᱠᱟᱫ ᱤᱱᱫᱚᱨ? ᱤᱱᱫᱚᱨ ᱫᱚ ᱴᱤᱠᱮ ᱦᱚᱯᱚᱱ ᱵᱤᱵᱮᱠ ᱮ ᱠᱷᱩᱱ ᱟᱠᱟᱫᱮᱭᱟ᱾ ᱪᱮᱫ? ᱵᱤᱵᱮᱠ ᱮ ᱠᱷᱩᱱ ᱟᱠᱟᱱᱟ? ᱡᱷᱚᱛᱚᱣᱟᱜ ᱵᱟᱰᱟᱭ ᱠᱟᱛᱮ ᱵᱟᱝ ᱵᱟᱰᱟᱭ ᱠᱚ ᱞᱮᱠᱟ ᱟᱞᱚᱢ ᱛᱮᱛᱷᱟᱜᱼᱟ ᱤᱱᱫᱚᱨ᱾ ᱤᱱᱥᱯᱮᱠᱴᱚᱨ, ᱤᱧ ᱥᱟᱹᱨᱤ ᱠᱟᱛᱷᱟᱧ ᱞᱟᱹᱭᱮᱜᱼᱟ, ᱵᱤᱵᱮᱠ ᱤᱧ ᱫᱚ ᱵᱟᱹᱧ ᱜᱚᱡ ᱟᱠᱟᱫᱮᱭᱟ᱾ ᱠᱟᱢᱞᱮ, ᱟᱢ ᱴᱷᱮᱱ ᱪᱮᱫ ᱯᱨᱚᱢᱟᱱ ᱢᱮᱱᱟᱜᱼᱟ? ᱥᱟᱨ, ᱤᱱᱫᱚᱨ ᱟᱨ ᱵᱤᱵᱮᱠ ᱡᱟᱦᱟᱸ ᱴᱷᱟᱶ ᱨᱮᱠᱤᱱ ᱛᱟᱯᱟᱢ ᱞᱮᱱᱟ, ᱚᱱᱟ ᱫᱚ ᱢᱤᱫᱴᱟᱝ ᱠᱚᱯᱷᱤ ᱥᱚᱯ ᱠᱟᱱᱟ᱾ ᱚᱱᱟ ᱠᱚᱯᱷᱤ ᱥᱚᱯ ᱨᱤᱱᱤᱡ ᱜᱮ ᱢᱤᱫᱴᱟᱝ ᱣᱮᱴᱟᱨ ᱯᱩᱞᱤᱥ ᱴᱷᱮᱱ ᱵᱚᱭᱟᱱᱮ ᱮᱢ ᱟᱠᱟᱫᱼᱟ ᱡᱮ ᱟᱡ ᱥᱟᱢᱟᱝ ᱨᱮᱜᱮ ᱤᱱᱫᱚᱨ ᱵᱤᱵᱮᱠ ᱮ ᱜᱚᱡᱮᱭᱟ ᱢᱮᱱᱛᱮ ᱫᱷᱚᱢᱠᱟᱣ ᱞᱮᱫᱮᱭᱟ᱾ ᱤᱱᱟᱹ ᱛᱟᱭᱚᱢ ᱠᱷᱟᱱ ᱜᱮ ᱩᱱᱤᱭᱟᱜ ᱠᱷᱩᱱ ᱦᱩᱭᱮᱱᱟ᱾ I am sorry sir, ᱟᱹᱞᱤᱧ ᱫᱚ ᱤᱱᱫᱚᱨ ᱞᱤᱧ ᱜᱤᱨᱚᱯᱛᱟᱨᱮ ᱜᱮᱭᱟ᱾ ᱟᱢᱮᱢ ᱛᱷᱤᱨ ᱟᱠᱟᱱᱟ ᱪᱮᱫᱟᱜ? ᱪᱮᱫᱟᱜ ᱪᱮᱫ ᱦᱚᱸ ᱵᱟᱢ ᱞᱟᱹᱭᱟ? ᱟᱞᱟᱝᱤᱡ ᱦᱚᱯᱚᱱ ᱤᱱᱫᱚᱨ, ᱩᱱᱤ ᱫᱚ ᱦᱚᱲ ᱫᱚ ᱛᱤᱥ ᱦᱚᱸ ᱵᱟᱭ ᱜᱚᱡ ᱫᱟᱲᱮᱭᱟᱠᱚᱣᱟ᱾ ᱥᱩᱫᱷᱟ, ᱤᱧᱤᱧ ᱵᱟᱰᱟᱭᱟ, ᱢᱮᱱᱠᱷᱟᱱ ᱱᱤᱛᱚᱜ ᱤᱧ ᱵᱟᱹᱧ ᱡᱟᱸᱜᱮ ᱫᱟᱲᱮᱭᱟᱠᱚᱣᱟ ᱤᱱᱫᱚᱨ ᱜᱨᱮᱯᱛᱟᱨ ᱨᱮ᱾ ᱠᱟᱢᱞᱮ, ᱟᱢ ᱟᱢᱟᱜ ᱠᱟᱹᱢᱤ ᱛᱚᱨᱟᱣ ᱢᱮ᱾ ᱭᱮᱥ ᱥᱟᱨ, ᱪᱚᱞᱚ᱾ ᱟᱹᱰᱤ ᱜᱟᱱᱮᱢ ᱵᱟᱧᱪᱟᱣ ᱮᱱᱟ ᱡᱮ ᱯᱩᱞᱤᱥ ᱟᱢ ᱠᱚ ᱜᱨᱮᱯᱛᱟᱨ ᱟᱠᱟᱫ ᱢᱮᱭᱟ᱾ ᱡᱩᱫᱤ ᱱᱤᱭᱟᱹ ᱚᱠᱛᱚ ᱟᱢ ᱵᱟᱨᱦᱮ ᱨᱮᱢ ᱛᱟᱦᱮᱸ ᱠᱚᱜᱼᱟ, ᱮᱱᱠᱷᱟᱱ ᱞᱟᱝ ᱢᱟᱜ ᱜᱚᱡ ᱠᱮᱢᱟ᱾ ᱟᱹᱵᱤᱱ ᱟᱹᱞᱤᱧ ᱯᱟᱹᱛᱭᱟᱹᱣ ᱟᱹᱞᱤᱧ ᱵᱤᱱ, ᱟᱹᱞᱤᱧ ᱫᱚ ᱵᱤᱵᱮᱠ ᱵᱟᱹᱞᱤᱧ ᱜᱚᱡ ᱟᱠᱟᱫᱮᱭᱟ᱾ ᱟᱨ ᱱᱚᱣᱟ ᱠᱟᱛᱷᱟ ᱤᱧ ᱯᱟᱹᱛᱭᱟᱹᱣ ᱥᱟᱞᱟᱜ ᱤᱧ ᱢᱮᱱ ᱫᱟᱲᱮᱭᱟᱜᱼᱟ, ᱤᱧᱤᱡ ᱦᱚᱯᱚᱱ ᱦᱚᱲ ᱫᱚ ᱵᱟᱭ ᱜᱚᱡ ᱫᱟᱲᱮᱭᱟᱠᱚᱣᱟ᱾ ᱱᱤᱛᱚᱜ ᱱᱚᱣᱟ ᱜᱮ ᱵᱩᱜᱤᱜᱼᱟ, ᱟᱫᱟᱞᱚᱛ ᱨᱮ ᱟᱢᱤᱡ ᱦᱚᱯᱚᱱ ᱠᱟᱹᱭᱫᱤᱭ ᱯᱨᱚᱢᱟᱱᱚᱜ ᱢᱟ᱾ ᱡᱩᱫᱤ ᱟᱫᱟᱞᱚᱛ ᱠᱷᱚᱱ ᱪᱷᱟᱲᱮ ᱧᱟᱢᱟ, ᱮᱱᱠᱷᱟᱱ ᱫᱟᱫᱟ ᱴᱷᱟᱹᱠᱩᱨᱟᱜ ᱵᱤᱪᱟᱹᱨ ᱵᱟᱹᱠᱩᱞ ᱨᱮ ᱢᱤᱫᱴᱟᱝ ᱜᱮ ᱥᱟᱥᱮᱛᱮ ᱧᱟᱢᱟ, ᱚᱱᱟ ᱫᱚ ᱢᱚᱨᱚᱱ᱾ ᱞᱟᱦᱟ ᱨᱮᱜᱮ ᱯᱮ ᱯᱮᱴᱤᱧ ᱮᱢ ᱟᱠᱟᱫ, ᱱᱚᱜᱼᱚᱭ ᱵᱟᱹᱠᱤ ᱵᱟᱨ ᱯᱮᱴᱤ᱾ Thank you ᱟᱱᱱᱟ᱾ ᱛᱚᱵᱮ ᱤᱧ ᱢᱤᱫᱴᱮᱱ ᱵᱮᱯᱟᱨ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱹᱭᱨᱤ ᱢᱟ ᱟᱹᱵᱤᱱ ᱫᱟᱫᱟ ᱴᱷᱟᱹᱠᱩᱨ ᱥᱟᱞᱟᱜ, ᱢᱮᱱᱠᱷᱟᱱ ᱠᱟᱭᱫᱟ ᱠᱟᱛᱮ ᱵᱤᱵᱮᱠ ᱵᱤᱱ ᱜᱚᱡ ᱦᱚᱪᱚ ᱠᱮᱫᱮᱭᱟ ᱪᱮᱫᱟᱜ? ᱪᱮᱫᱟᱜ ᱥᱮ ᱩᱱᱤ ᱴᱷᱮᱱ ᱫᱟᱫᱟ ᱴᱷᱟᱹᱠᱩᱨᱤᱡ ᱢᱤᱥᱨᱟᱛ ᱠᱚ ᱜᱚᱝᱮᱭᱟ ᱢᱮᱱᱛᱮ ᱦᱩᱱᱟᱹᱝ᱾ ᱢᱤᱥᱨᱟᱛ ᱛᱮᱫ ᱥᱚᱝᱥᱟᱨ ᱛᱚᱞ ᱞᱟᱦᱟ ᱨᱮᱜᱮ ᱩᱡᱟᱹᱲ ᱮᱱᱟ᱾ ᱱᱚᱣᱟ ᱤᱫᱤ ᱠᱟᱛᱮ ᱫᱟᱫᱟ ᱴᱷᱟᱹᱠᱩᱨ ᱟᱹᱰᱤ ᱟᱸᱴ ᱮ ᱫᱩᱠᱩᱜᱼᱟ᱾ ᱛᱮᱦᱮᱧ ᱠᱷᱚᱱ ᱫᱚ ᱫᱟᱫᱟ ᱴᱷᱟᱹᱠᱩᱨ ᱚᱲᱟᱜ ᱨᱮ ᱥᱩᱠ ᱨᱮᱜᱮ ᱵᱟᱹᱧ ᱛᱟᱦᱮᱸ ᱦᱚᱪᱚ ᱟᱠᱚᱣᱟ᱾ ᱛᱚᱵᱮ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ ᱠᱟᱢᱞᱮ᱾ ᱵᱤᱵᱮᱠᱟᱜ ᱢᱟᱨᱰᱟᱨ ᱠᱮᱥ ᱨᱮ ᱟᱢ ᱛᱨᱤᱠᱟᱞ ᱪᱚᱯᱮᱭᱟᱨ ᱦᱚᱯᱚᱱ ᱜᱨᱮᱯᱛᱟᱨ ᱠᱮᱫᱮᱭᱟᱢ ᱪᱮᱫᱟᱜ? ᱤᱱᱫᱚᱨ ᱵᱤᱵᱮᱠ ᱫᱚ ᱜᱚᱡᱮᱭᱟ ᱢᱮᱱᱛᱮ ᱫᱷᱚᱢᱠᱟᱣ ᱞᱮᱫᱮᱭᱟᱭ᱾ ᱚᱱᱟ ᱨᱮᱱᱟᱜ ᱥᱩᱡᱳᱜᱽ ᱤᱧᱤᱧ ᱧᱟᱢ ᱟᱠᱟᱫᱼᱟ, ᱡᱟᱛᱮ ᱫᱟᱫᱟ ᱴᱷᱟᱹᱠᱩᱨ ᱵᱤᱵᱮᱠᱤᱡ ᱠᱷᱩᱱᱤ ᱟᱥᱟᱢᱤ ᱯᱟᱸᱡᱟᱭ ᱞᱟᱜᱟᱫ ᱜᱮ ᱟᱞᱚ ᱪᱮᱥᱴᱟᱭ ᱢᱟ᱾ ᱟᱨ ᱡᱩᱫᱤ ᱫᱟᱫᱟ ᱴᱷᱟᱹᱠᱩᱨᱮ ᱵᱟᱰᱟᱭ ᱫᱟᱲᱮᱭᱟᱜᱼᱟ ᱵᱤᱵᱮᱠ ᱤᱧ ᱠᱟᱭᱫᱟ ᱠᱟᱛᱮᱧ ᱥᱟᱦᱟ ᱟᱠᱟᱫᱮᱭᱟ, ᱛᱟᱦᱞᱮ ᱠᱷᱟᱱ ᱢᱟ ᱤᱧᱟᱹᱜ ᱵᱟᱧᱪᱟᱜ ᱜᱮ ᱢᱩᱥᱠᱤᱞ ᱜᱮᱭᱟ᱾ ᱢᱮᱱᱠᱷᱟᱱ ᱟᱱᱱᱟ, ᱵᱤᱵᱮᱠ ᱠᱷᱩᱱ ᱦᱚᱪᱚ ᱠᱟᱛᱮ ᱫᱟᱫᱟ ᱴᱷᱟᱹᱠᱩᱨ ᱟᱹᱰᱤ ᱜᱟᱱᱮᱢ ᱡᱟᱞᱟᱣ ᱟᱠᱟᱫᱮᱭᱟ᱾ ᱧᱮᱞ ᱵᱤᱱ ᱢᱤᱥᱴᱟᱨ ᱪᱚᱯᱮᱭᱟᱨ, ᱵᱷᱟᱵᱽᱱᱟ ᱨᱮᱭᱟᱜ ᱫᱚ ᱪᱮᱫ ᱦᱚᱸ ᱵᱟᱹᱱᱩᱜᱼᱟ᱾ ᱟᱹᱵᱤᱱᱤᱡ ᱦᱚᱯᱚᱱ ᱢᱟ ᱯᱮᱥᱟᱫᱟᱨ ᱠᱷᱩᱱ ᱢᱟ ᱛᱚᱭ ᱵᱟᱝ ᱠᱟᱱᱟ᱾ ᱱᱤᱦᱟᱹᱛ ᱡᱟᱹᱢᱤᱱᱮ ᱧᱟᱢᱟ᱾ ᱦᱮᱞᱳ᱾ ᱤᱧ ᱫᱟᱫᱟ ᱴᱷᱟᱹᱠᱩᱨᱤᱧ ᱢᱮᱱᱮᱫᱼᱟ᱾ ᱥᱟᱨ, ᱟᱹᱵᱤᱱ? ᱛᱮᱦᱮᱧ ᱢᱟ ᱥᱟᱨ ᱴᱟᱴᱠᱟ ᱵᱤᱱ ᱩᱭᱦᱟᱹᱨ ᱠᱮᱫ ᱞᱤᱧ ᱫᱚ᱾ ᱪᱮᱫ ᱢᱚᱱᱮ ᱠᱟᱛᱮ? ᱞᱟᱹᱭ ᱵᱤᱱ ᱥᱟᱨ, ᱟᱹᱵᱤᱱ ᱞᱟᱹᱜᱤᱫ ᱪᱮᱫ ᱞᱤᱧ ᱪᱤᱠᱟᱹᱭᱟ? ᱟᱢ ᱛᱨᱤᱠᱟᱞ ᱪᱚᱯᱮᱭᱟᱨᱤᱡ ᱦᱚᱯᱚᱱᱟᱜ ᱠᱮᱥ ᱟᱞᱚᱢ ᱦᱟᱛᱟᱣᱟ᱾ ᱟᱪᱪᱷᱟ᱾ ᱵᱩᱡᱷᱟᱹᱣ ᱠᱟᱜᱼᱟ ᱞᱤᱧ᱾ ᱥᱟᱨ, ᱟᱹᱵᱤᱱᱟᱜ ᱦᱩᱠᱩᱢ ᱟᱹᱞᱤᱧ ᱞᱤᱧ ᱵᱟᱝᱟ ᱫᱟᱲᱮᱭᱟᱜᱼᱟ? ᱞᱟᱹᱭ ᱵᱤᱱ᱾ ᱟᱹᱵᱤᱱ ᱫᱚ ᱪᱮᱫ ᱦᱚᱸ ᱟᱞᱚᱵᱤᱱ ᱵᱷᱟᱹᱵᱤᱭᱟ᱾ ᱟᱹᱵᱤᱱ ᱚᱠᱟ ᱞᱮᱠᱟ ᱵᱤᱱ ᱢᱮᱱᱟ, ᱴᱷᱤᱠ ᱚᱱᱠᱟ ᱜᱮ ᱠᱟᱹᱢᱤ ᱦᱩᱭᱩᱜᱼᱟ᱾ ᱦᱳᱭ ᱥᱟᱨ᱾ I am sorry, Mister ᱪᱚᱯᱮᱭᱟᱨ᱾ ᱟᱹᱵᱤᱱᱟᱜ ᱠᱮᱥ ᱵᱟᱹᱞᱤᱧ ᱦᱟᱛᱟᱣ ᱫᱟᱲᱮᱭᱟᱜᱼᱟ᱾ ᱪᱮᱫ? ᱢᱮᱱᱠᱷᱟᱱ ᱢᱤᱥᱴᱟᱨ ᱢᱟᱱᱰᱤ, ᱱᱤᱛ ᱜᱮ ᱟᱹᱵᱤᱱ ᱵᱤᱱ ᱞᱟᱹᱭᱮᱫ ᱛᱟᱦᱮᱸᱫ᱾ ᱦᱩᱯᱴᱟᱹ ᱟᱹᱵᱤᱱᱟᱜ ᱢᱚᱛ ᱵᱚᱫᱚᱞ ᱮᱱᱟ ᱪᱤᱠᱟᱹᱛᱮ? ᱧᱮᱞ ᱵᱤᱱ ᱢᱤᱥᱴᱟᱨ ᱪᱚᱯᱮᱭᱟᱨ, ᱟᱨ ᱢᱤᱫᱴᱟᱝ ᱠᱟᱛᱷᱟᱧ ᱞᱟᱹᱭ ᱫᱚᱦᱚ ᱟᱹᱵᱤᱱ ᱠᱟᱱᱟ, ᱵᱮᱥ ᱴᱷᱤᱠ ᱟᱸᱡᱚᱢ ᱫᱚᱦᱚᱭ ᱵᱤᱱ᱾ ᱱᱤᱛᱚᱜ ᱟᱹᱵᱤᱱᱟᱜ ᱠᱮᱥ ᱱᱚᱣᱟ ᱱᱟᱜᱟᱨ ᱨᱮ ᱚᱠᱚᱭ ᱩᱠᱤᱞ ᱦᱚᱸ ᱵᱟᱠᱚ ᱦᱟᱛᱟᱣ ᱛᱟᱹᱵᱤᱱᱟ᱾ ᱪᱮᱫ? ᱡᱩᱫᱤ ᱟᱹᱵᱤᱱᱤᱡ ᱦᱚᱯᱚᱱ ᱨᱟᱲᱟ ᱫᱩᱜ ᱵᱤᱱ ᱠᱷᱚᱡᱚᱜ ᱠᱟᱱᱟ, ᱛᱚᱵᱮ ᱢᱤᱫᱴᱟᱝ ᱠᱟᱹᱢᱤ ᱵᱤᱱ᱾ ᱟᱹᱵᱤᱱ ᱪᱟᱞᱟᱣ ᱠᱟᱛᱮ ᱫᱟᱫᱟ ᱴᱷᱟᱹᱠᱩᱨᱟᱜ ᱡᱟᱸᱜᱟ ᱨᱮ ᱪᱟᱯᱟᱲᱚᱜ ᱵᱤᱱ᱾ ᱪᱮᱫᱟᱜ ᱥᱮ ᱩᱱᱤ ᱡᱩᱫᱤ ᱠᱷᱚᱡᱚᱜᱼᱟᱭ, ᱛᱚᱵᱮ ᱟᱹᱵᱤᱱᱤᱡ ᱦᱚᱯᱚᱱᱮ ᱨᱟᱲᱟ ᱫᱩᱜᱩᱜᱼᱟ᱾ ᱢᱤᱥᱴᱟᱨ ᱛᱨᱤᱠᱟᱞ ᱪᱚᱯᱮᱭᱟᱨ, ᱤᱧᱟᱹᱜ ᱢᱚᱱᱮ ᱦᱩᱭᱩᱜ ᱠᱟᱱᱟ ᱵᱤᱵᱮᱠ ᱟᱨ ᱤᱱᱫᱚᱨ ᱵᱷᱤᱛᱤᱨ ᱨᱮ ᱚᱠᱟ ᱛᱟᱯᱟᱢ ᱦᱩᱭ ᱞᱮᱱᱟ, ᱚᱱᱟ ᱠᱟᱹᱢᱤ ᱨᱮ ᱞᱟᱜᱟᱣ ᱠᱟᱛᱮ ᱫᱟᱫᱟ ᱴᱷᱟᱹᱠᱩᱨ ᱵᱤᱵᱮᱠ ᱮ ᱜᱚᱡ ᱦᱚᱪᱚ ᱠᱮᱫᱮᱭᱟ, ᱡᱟᱛᱮ ᱚᱱᱟ ᱢᱟᱨᱰᱟᱨ ᱠᱮᱥ ᱨᱮ ᱟᱹᱵᱤᱱᱤᱡ ᱦᱚᱯᱚᱱ ᱯᱷᱟᱸᱥᱟᱣ ᱠᱟᱛᱮ ᱦᱟᱯᱞᱟᱭ ᱦᱟᱛᱟᱣ ᱫᱟᱲᱮᱭᱟᱜ ᱢᱟ᱾ ᱥᱟᱨ, ᱟᱹᱵᱤᱱ ᱢᱟᱵᱤᱱ ᱵᱟᱰᱟᱭ ᱜᱮᱭᱟ ᱟᱹᱞᱤᱧ ᱟᱭᱤᱱᱮ ᱵᱚᱲᱦᱮ ᱟᱠᱟᱫ ᱞᱤᱧᱟ, ᱵᱟᱝᱠᱷᱟᱱ ᱤᱱᱫᱚᱨ ᱵᱟᱹᱵᱩ ᱢᱟ ᱟᱹᱞᱤᱧᱤᱡ ᱜᱤᱫᱽᱨᱟᱹ ᱞᱮᱠᱟ᱾ ᱩᱱᱤ ᱜᱤᱨᱚᱯᱛᱟᱨ ᱠᱟᱛᱮ ᱛᱤᱱᱟᱹᱜ ᱠᱚᱥᱴᱚ ᱞᱤᱧ ᱵᱩᱡᱷᱟᱹᱣ ᱟᱠᱟᱫᱼᱟ, ᱚᱱᱟ ᱫᱚ ᱦᱚᱭᱛᱳ ᱵᱟᱹᱵᱤᱱ ᱵᱟᱰᱟᱭᱟ᱾ ᱱᱚᱝᱠᱟ ᱫᱟᱜ ᱞᱮᱠᱟ ᱯᱟᱹᱣᱨᱟᱹ ᱧᱩ ᱞᱮᱱᱠᱷᱟᱱ ᱟᱢᱟᱜ ᱵᱷᱤᱛᱤᱨ ᱨᱮᱱᱟᱜ ᱥᱮᱸᱜᱮᱞ ᱢᱟ ᱵᱟᱝ ᱤᱬᱤᱡᱚᱜ ᱛᱟᱢᱟ, ᱢᱤᱥᱴᱟᱨ ᱛᱨᱤᱠᱟᱞ ᱪᱚᱯᱮᱭᱟᱨ᱾ ᱟᱢᱟᱜ ᱱᱤᱛᱚᱜ ᱞᱟᱹᱠᱛᱤᱜ ᱠᱟᱱ ᱛᱟᱢᱟ ᱫᱟᱫᱟ ᱴᱷᱟᱹᱠᱩᱨᱟᱜ ᱞᱚᱞᱚ ᱢᱟᱭᱟᱢ᱾ ᱴᱷᱤᱠᱮᱢ ᱢᱮᱱ ᱟᱠᱟᱫᱼᱟ᱾ ᱩᱱᱤ ᱥᱟᱞᱟ ᱴᱚᱭᱦᱟᱜ ᱠᱚᱱᱥᱴᱮᱵᱚᱞ, ᱡᱟᱦᱟᱸᱭ ᱤᱧᱟᱜ ᱡᱟᱸᱜᱟ ᱯᱷᱮᱰ ᱨᱮ ᱱᱮᱪᱲᱮ ᱞᱮᱠᱟ ᱥᱮᱛᱟᱜ ᱟᱹᱭᱩᱵ ᱮ ᱡᱷᱮᱲᱮ ᱡᱷᱮᱲᱮ ᱵᱟᱲᱟᱜ ᱛᱟᱦᱮᱸᱫ, ᱟᱨ ᱛᱮᱦᱮᱧ ᱤᱧ ᱥᱟᱢᱟᱝ ᱨᱮ ᱵᱟᱭᱟᱨᱚᱜ ᱠᱟᱱᱟᱭ᱾ I will kill that rascal. I will kill him. ᱫᱟᱫᱟ ᱴᱷᱟᱹᱠᱩᱨ, ᱮᱭ ᱫᱟᱫᱟ ᱴᱷᱟᱹᱠᱩᱨ, ᱚᱠᱟᱨᱮᱢ ᱥᱚᱜᱮ ᱟᱹᱜᱩ ᱠᱟᱱᱟ, ᱦᱮᱸ? ᱦᱮᱨᱮᱞ ᱠᱟᱱ ᱠᱷᱟᱱᱮᱢ ᱤᱧ ᱥᱟᱢᱟᱝ ᱨᱮ ᱥᱚᱫᱚᱨᱚᱜ ᱢᱮ᱾ ᱟᱢᱤᱡ ᱵᱟᱹᱭᱨᱤ ᱢᱟ ᱤᱧ, ᱤᱧ ᱠᱟᱹᱱᱟᱹᱧ ᱫᱟᱫᱟ ᱴᱷᱟᱹᱠᱩᱨ᱾ ᱦᱟᱯᱞᱟᱢ ᱦᱟᱛᱟᱣ ᱠᱷᱟᱱ ᱤᱧ ᱪᱮᱛᱟᱱ ᱨᱮ ᱦᱟᱛᱟᱣ ᱢᱟ, ᱦᱮᱸ? ᱤᱧᱤᱡ ᱦᱚᱯᱚᱱ ᱟᱢᱟᱜ ᱪᱮᱫ ᱮ ᱱᱤᱸᱫᱟᱹᱭ ᱟᱠᱟᱫ ᱛᱟᱢᱟ, ᱦᱮᱸ? ᱳᱭ, ᱛᱷᱤᱨᱚᱜ ᱢᱮ ᱛᱨᱤᱠᱟᱞ, ᱠᱷᱟᱹᱞᱤ ᱟᱹᱛᱷᱟᱹᱲᱤᱢ ᱵᱚᱠᱚᱜ ᱠᱟᱱᱟ᱾ ᱟᱨ ᱢᱤᱫ ᱫᱷᱟᱣ ᱡᱩᱫᱤ ᱫᱟᱫᱟ ᱴᱷᱟᱹᱠᱩᱨᱟᱜ ᱧᱩᱛᱩᱢ ᱛᱮ ᱟᱹᱛᱷᱟᱹᱲᱤᱢ ᱵᱚᱠᱚᱜᱼᱟ ᱢᱮᱱᱠᱷᱟᱱ ᱟᱞᱟᱝ ᱜᱷᱟᱱᱴᱟ ᱠᱚᱞᱟᱝ ᱚᱨ ᱛᱩᱫ ᱜᱤᱰᱤ ᱜᱚᱫ ᱛᱟᱢᱟ᱾ ᱵᱟᱝᱟ ᱨᱚᱧᱡᱤᱛᱮ᱾ ᱫᱟᱫᱟ ᱴᱷᱟᱹᱠᱩᱨ, ᱤᱧᱤᱧ ᱵᱟᱰᱟᱭ ᱛᱤᱭᱳᱜ ᱟᱠᱟᱫᱼᱟ, ᱟᱢ ᱵᱤᱵᱮᱠᱮᱢ ᱜᱚᱡ ᱦᱚᱪᱚ ᱟᱠᱟᱫᱮᱭᱟ, ᱟᱢ ᱜᱮ᱾ ᱤᱧᱤᱡ ᱦᱚᱯᱚᱱ ᱯᱷᱟᱥᱟᱣ ᱞᱟᱹᱜᱤᱫ ᱟᱢ ᱵᱤᱵᱮᱠᱮᱢ ᱜᱚᱡ ᱦᱚᱪᱚ ᱟᱠᱟᱫᱮᱭᱟ᱾ ᱤᱧ ᱵᱟᱹᱧ ᱵᱟᱹᱜᱤᱭᱟᱢᱟ ᱫᱟᱫᱟ ᱴᱷᱟᱹᱠᱩᱨ, ᱟᱢ ᱫᱚ ᱵᱟᱹᱧ ᱟᱲᱟᱜ ᱢᱮᱭᱟ᱾ ᱵᱤᱵᱮᱠ ᱚᱠᱚᱭᱮ ᱜᱚᱡ ᱟᱠᱟᱫᱮᱭᱟ, ᱚᱱᱟ ᱫᱚ ᱟᱫᱟᱞᱚᱛ ᱛᱮ ᱥᱟᱞᱟ ᱜᱚᱴᱟᱭᱟ᱾ ᱡᱩᱫᱤ ᱤᱧᱤᱧ ᱢᱚᱱᱮᱭᱟ ᱛᱨᱤᱠᱟᱞ ᱪᱚᱯᱮᱭᱟᱨ, ᱱᱤᱛ ᱜᱮ, ᱱᱤᱭᱟᱹ ᱚᱠᱛᱚ ᱟᱢᱟᱜ ᱡᱤᱭᱚᱱᱤᱧ ᱢᱩᱪᱟᱹᱫ ᱫᱟᱲᱮᱭᱟᱜ ᱛᱟᱢᱟ᱾ ᱢᱮᱱᱠᱷᱟᱱ ᱜᱩᱡᱩᱜ ᱫᱚ ᱟᱢ ᱞᱟᱹᱜᱤᱫ ᱛᱮ ᱟᱹᱰᱤ ᱨᱟᱣᱟᱞ ᱥᱟᱥᱮᱛ ᱦᱩᱭᱩᱜᱼᱟ᱾ ᱤᱧ ᱟᱢᱤᱧ ᱵᱟᱧᱪᱟᱣ ᱫᱚᱦᱚ ᱢᱮᱭᱟ ᱟᱨ ᱥᱟᱦᱮᱫ ᱯᱤᱪᱷᱩ ᱜᱩᱡᱩᱜ ᱨᱮᱱᱟᱜ ᱡᱟᱞᱟᱧ ᱵᱩᱡᱷᱟᱹᱣ ᱦᱚᱪᱚ ᱢᱮᱭᱟ, ᱡᱟᱛᱮ ᱡᱤᱣᱤᱫ ᱡᱚᱱᱚᱢ ᱨᱮ ᱞᱮᱴᱮᱵ ᱞᱮᱴᱮᱵ ᱟᱛᱮᱢ ᱜᱩᱡᱩᱜ ᱢᱟ᱾ ᱵᱩᱡᱷᱟᱹᱣ ᱠᱮᱜᱼᱟᱢ? ᱨᱚᱧᱡᱤᱛᱮ, ᱱᱩᱭ ᱢᱟᱱᱚᱛ ᱟᱛᱮ ᱵᱟᱦᱨᱮ ᱥᱮᱱ ᱤᱫᱤ ᱦᱚᱴᱚ ᱠᱟᱭ ᱯᱮ᱾